ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱦᱚᱸ ᱫᱤᱱᱟᱹᱢ ᱞᱮᱠᱟᱜᱮ ᱴᱚᱯ 10 ᱠᱩᱠᱞᱤ ᱫᱮᱞᱟ ᱟᱠᱷᱲᱟ ᱨᱮ ᱯᱳᱭᱞᱳ ᱠᱩᱠᱞᱤ ᱵᱚᱱ ᱧᱮᱞᱟ᱾ ᱯᱳᱭᱞᱳ ᱠᱩᱠᱞᱤ ᱫᱚ ᱦᱩᱭᱩᱜ ᱠᱟᱱᱟ, ᱱᱚᱰᱮ ᱡᱟᱦᱟᱸ ᱵᱚᱱ ᱧᱮᱞ ᱧᱟᱢ ᱮᱫᱟ, ᱯᱳᱭᱞᱳ ᱠᱩᱠᱞᱤ ᱫᱚ ᱦᱩᱭᱩᱜ ᱠᱟᱱᱟ ᱡᱮ ᱥᱟᱱᱛᱟᱞᱤ ᱯᱚᱫᱽᱫᱚ ᱥᱚᱝᱜᱨᱚᱦᱚ ᱯᱩᱛᱷᱤ ᱨᱮ ᱢᱮᱱᱟᱜ ᱫᱚᱞᱢᱟ ᱵᱩᱨᱩ ᱪᱮᱛᱟᱱ ᱨᱮ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ? ᱚᱯᱥᱮᱱ ᱚ ᱨᱮ ᱢᱮᱱᱟᱭ ᱠᱟᱫᱮᱭᱟ ᱴᱷᱟᱠᱩᱨ ᱯᱨᱚᱥᱟᱫᱽ ᱢᱩᱨᱢᱩ, ᱟ ᱨᱮ ᱢᱮᱱᱟᱭ ᱠᱟᱫᱮᱭᱟᱭ ᱨᱚᱜᱷᱩᱱᱟᱛᱷ ᱴᱩᱰᱩ, ᱤ ᱨᱮ ᱢᱮᱱᱟᱭ ᱠᱟᱫᱮᱭᱟ ᱢᱤᱞᱚᱱ ᱴᱩᱰᱩ, ᱟᱨ ᱩ ᱨᱮ ᱢᱮᱱᱟᱭ ᱠᱟᱫᱮᱭᱟ ᱦᱚᱨᱚ ᱯᱨᱚᱥᱟᱫᱽ ᱢᱩᱨᱢᱩ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱢᱮᱱᱫᱚ ᱥᱟᱱᱛᱟᱲᱤ ᱯᱚᱫᱽᱫᱚ ᱥᱚᱝᱜᱨᱚᱦᱚ ᱯᱩᱛᱷᱤ ᱨᱮ ᱢᱮᱱᱟᱜ ᱫᱚᱞᱢᱟ ᱵᱩᱨᱩ ᱪᱮᱛᱟᱱ ᱨᱮ ᱚᱱᱚᱬᱦᱮ ᱨᱮᱱ ᱚᱱᱚᱬᱦᱤᱭᱟᱹ ᱫᱚ ᱦᱩᱭᱩᱜ ᱠᱟᱱᱟᱭ ᱚᱯᱥᱮᱱ ᱱᱟᱢᱵᱟᱨ ᱚ ᱨᱮᱱᱟᱜ ᱴᱷᱟᱠᱩᱨ ᱯᱨᱚᱥᱟᱫᱽ ᱢᱩᱨᱢᱩ ᱜᱚᱢᱠᱮ᱾ ᱱᱚᱣᱟ ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ, ᱫᱚᱥᱟᱨ ᱠᱩᱠᱞᱤ᱾ ᱫᱚᱥᱟᱨ ᱠᱩᱠᱞᱤ ᱨᱮ ᱢᱮᱱᱟᱜ ᱟᱠᱟᱫᱟ ᱡᱮ ᱥᱮᱨᱢᱟ 1820 ᱨᱮ ᱚᱠᱚᱭ ᱚᱦᱤᱝᱥᱟᱛᱢᱚᱠ ᱟᱱᱫᱳᱞᱚᱱ ᱚᱦᱤᱝᱥᱟᱛᱢᱚᱠ ᱟᱱᱫᱳᱞᱚᱱᱮ ᱮᱦᱚᱵ ᱞᱮᱫᱟ? ᱚᱯᱥᱮᱱ ᱨᱮ ᱚ ᱨᱮ ᱢᱮᱱᱟᱭ ᱠᱟᱫᱮᱭᱟ ᱵᱟᱵᱟ ᱵᱷᱟᱜᱤᱨᱚᱛᱷᱤ ᱢᱟᱹᱡᱷᱤ, ᱤ ᱨᱮ ᱢᱮᱱᱟᱭ ᱠᱟᱫᱮᱭᱟ ᱞᱟᱞ ᱦᱮᱢᱵᱨᱚᱢ, ᱩ ᱨᱮ ᱢᱮᱱᱟᱭ ᱠᱟᱫᱮᱭᱟ ᱛᱟᱱᱟ ᱵᱷᱚᱜᱚᱛ, ᱟᱨ ᱩ ᱨᱮ ᱢᱮᱱᱟᱭ ᱠᱟᱫᱮᱭᱟ ᱵᱟᱵᱟ ᱛᱤᱞᱠᱟᱹ ᱢᱟᱹᱡᱷᱤ᱾ ᱥᱮᱨᱢᱟ ᱫᱚ ᱦᱩᱭᱩᱜ ᱠᱟᱱᱟ ᱥᱟᱞ ᱡᱟᱦᱟᱸ ᱫᱚ 1820 ᱨᱮ ᱚᱠᱚᱭ ᱚᱦᱤᱝᱥᱟᱛᱢᱚᱠ ᱟᱱᱫᱳᱞᱚᱱᱮ ᱮᱦᱚᱵ ᱞᱮᱫᱟ? ᱚᱯᱥᱮᱱ ᱞᱮᱠᱟᱛᱮ ᱢᱮᱱᱟᱜ ᱟᱠᱟᱫ ᱠᱚᱣᱟ ᱵᱟᱵᱟ ᱵᱷᱟᱜᱤᱨᱚᱛᱷᱤ ᱢᱟᱹᱡᱷᱤ, ᱟ ᱨᱮ ᱞᱟᱞ ᱦᱮᱢᱵᱨᱚᱢ, ᱤ ᱨᱮ ᱛᱷᱟᱱᱟ ᱵᱷᱚᱜᱚᱛ, ᱟᱨ ᱩ ᱨᱮ ᱢᱮᱱᱟᱭ ᱠᱟᱫᱮᱭᱟ ᱵᱟᱵᱟ ᱛᱤᱞᱠᱟᱹ ᱢᱟᱹᱡᱷᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ? ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱜᱮ ᱵᱟᱵᱟ ᱵᱷᱟᱜᱤᱨᱚᱛᱷᱤ ᱢᱟᱹᱡᱷᱤ ᱱᱚᱣᱟ ᱟᱱᱫᱳᱞᱚᱱ ᱫᱚᱭ ᱮᱛᱚᱦᱚᱵ ᱞᱮᱫᱟ᱾ ᱚᱯᱥᱮᱱ ᱚᱱᱟ ᱚ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ, ᱛᱮᱥᱟᱨ ᱠᱩᱠᱞᱤ᱾ ᱛᱮᱥᱟᱨ ᱠᱩᱠᱞᱤ ᱫᱚ ᱱᱚᱰᱮ ᱧᱮᱞᱚᱜ ᱠᱟᱱᱟ ᱪᱮᱫ ᱫᱚ ᱦᱩᱭᱩᱜ ᱠᱟᱱᱟ, ᱢᱤᱥᱴᱟᱨ ᱯᱚᱴᱮᱱᱴ ᱥᱟᱦᱮᱵᱽ ᱫᱟᱢᱤᱱᱤ ᱜᱩᱦᱚ ᱨᱮᱱ ᱚᱫᱷᱤᱠᱚᱨᱛᱟ ᱵᱮᱱᱟᱣ ᱠᱟᱛᱮ ᱛᱤᱥᱮ ᱦᱮᱡ ᱞᱮᱱᱟ? ᱫᱟᱢᱤᱱᱤᱠᱳᱦᱚ ᱨᱮᱱ ᱚᱫᱷᱤᱠᱚᱨᱛᱟ ᱥᱮ ᱥᱟᱦᱮᱵᱽ ᱠᱟᱛᱮ ᱵᱮᱱᱟᱣ ᱠᱟᱛᱮ ᱛᱤᱥᱮ ᱦᱮᱡ ᱞᱮᱱᱟ? ᱚᱱᱟ ᱛᱟᱹᱨᱤᱠᱷ ᱡᱟᱦᱟᱸ ᱠᱚ ᱢᱮᱱᱟᱜ ᱟᱠᱟᱫᱟ ᱡᱮ ᱩᱱᱤ 1836 ᱥᱟᱞ ᱨᱮ, ᱟᱨ ᱨᱮ ᱢᱮᱱᱟᱜ ᱟᱠᱟᱫᱟ 1837 ᱥᱟᱞ ᱨᱮ, ᱤ ᱨᱮ ᱢᱮᱱᱟᱜᱼᱟ 1838 ᱥᱟᱞ ᱨᱮ, ᱟᱨ ᱩ ᱨᱮ ᱢᱮᱱᱟᱜ ᱟᱠᱟᱫᱟ 1835 ᱥᱟᱞ ᱨᱮ᱾ ᱫᱟᱢᱤᱱᱤᱠᱳ ᱴᱚᱴᱷᱟ ᱨᱮ ᱡᱟᱦᱟᱸ ᱫᱚ ᱢᱤᱥᱴᱟᱨ ᱯᱚᱴᱮᱱ ᱥᱟᱦᱮᱵᱽ, ᱯᱚᱴᱮᱱ ᱥᱟᱦᱮᱵᱽ ᱚᱫᱷᱤᱠᱚᱨᱛᱟ ᱞᱮᱠᱟᱛᱮ ᱵᱮᱱᱟᱣ ᱠᱟᱛᱮ ᱛᱤᱥᱮ ᱦᱮᱡ ᱞᱮᱱᱟ? ᱱᱚᱣᱟ ᱠᱚ ᱡᱟᱦᱟᱸ ᱚᱯᱥᱮᱱ ᱠᱚ ᱢᱮᱱᱟᱜ ᱟᱠᱟᱫᱟ, ᱱᱚᱣᱟ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ, ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ᱾ ᱚᱯᱥᱮᱱ ᱱᱟᱢᱵᱟᱨ ᱤ ᱨᱮᱱᱟᱜ ᱦᱩᱭᱩᱜ ᱠᱟᱱᱟ 1838 ᱥᱟᱞ ᱨᱮ ᱯᱚᱴᱮᱱ ᱥᱟᱦᱮᱵᱽ ᱫᱚ ᱫᱟᱢᱤᱱᱤᱠᱳ ᱴᱚᱴᱷᱟ ᱨᱮ ᱚᱫᱷᱤᱠᱚᱨᱛᱟ ᱞᱮᱠᱟᱛᱮᱭ ᱦᱮᱡ ᱞᱮᱱᱟᱭ 1838 ᱥᱟᱞ ᱨᱮ᱾ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ, 5 ᱱᱟᱢᱵᱟᱨ ᱠᱩᱠᱞᱤ ᱵᱟ 4 ᱱᱟᱢᱵᱟᱨ ᱠᱩᱠᱞᱤ, ᱥᱟᱱᱛᱟᱞ ᱵᱤᱫᱽᱨᱳᱦᱚ ᱵᱷᱟᱨᱚᱛ ᱨᱮᱭᱟᱜ ᱯᱟᱹᱦᱤᱞ ᱡᱚᱱᱚᱛᱟᱱᱛᱨᱤ ᱛᱟᱦᱮᱸ ᱠᱟᱱᱟ, ᱱᱚᱣᱟ ᱠᱟᱛᱷᱟ ᱚᱠᱚᱭᱮ ᱢᱮᱱ ᱟᱠᱟᱫᱟ? ᱱᱚᱣᱟ ᱠᱟᱛᱷᱟ ᱚᱠᱚᱭᱮ ᱢᱮᱱ ᱟᱠᱟᱫᱟ? ᱥᱟᱱᱛᱟᱞ ᱵᱤᱫᱽᱨᱳᱦᱚ ᱵᱷᱟᱨᱚᱛ ᱨᱮᱭᱟᱜ ᱯᱟᱹᱦᱤᱞ ᱡᱚᱱᱚᱠᱨᱟᱱᱛᱤ ᱛᱟᱦᱮᱸ ᱠᱟᱱᱟ, ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱚᱯᱥᱮᱱ ᱞᱮᱠᱟᱛᱮ ᱢᱮᱱᱟᱜ ᱟᱠᱟᱫᱮᱭᱟᱭ ᱩᱢᱟ ᱥᱚᱝᱠᱚᱨ, ᱚ ᱨᱮ ᱢᱮᱱᱟᱭ ᱠᱟᱫᱮᱭᱟᱭ ᱯᱷᱮᱰᱟᱨᱤᱠ ᱮᱡᱮᱞᱥ, ᱤ ᱨᱮ ᱢᱮᱱᱟᱭ ᱠᱟᱫᱮᱭᱟ ᱠᱟᱨᱞ ᱢᱟᱨᱠᱥ ᱟᱨ ᱩ ᱨᱮ ᱢᱮᱱᱟᱭ ᱠᱟᱫᱮᱭᱟᱭ ᱞᱮᱞᱤᱱ᱾ ᱱᱩᱠᱩ ᱠᱚ ᱢᱩᱫᱽᱨᱮ ᱱᱚᱣᱟ ᱠᱟᱛᱷᱟ ᱚᱠᱚᱭᱮ ᱢᱮᱱ ᱟᱠᱟᱫᱟ? ᱵᱟᱪᱷᱟᱣ ᱠᱚᱵᱚᱱ᱾ ᱦᱮᱸ, ᱵᱟᱪᱷᱟᱣ ᱠᱚᱯᱮ ᱢᱟ᱾ ᱥᱟᱱᱛᱟᱞ ᱵᱤᱫᱽᱨᱳᱦᱚ ᱵᱷᱟᱨᱚᱛ ᱨᱮᱭᱟᱜ ᱯᱟᱹᱦᱤᱞ ᱡᱚᱱᱚᱠᱨᱟᱱᱛᱤ ᱛᱟᱦᱮᱸ ᱠᱟᱱᱟ, ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱱᱩᱠᱩ ᱡᱟᱦᱟᱸ ᱯᱩᱱᱭᱟᱹ ᱚᱯᱥᱮᱱ ᱠᱚ ᱢᱩᱫᱽᱨᱮ ᱚᱠᱚᱭ ᱱᱚᱣᱟ ᱠᱟᱛᱷᱟᱭ ᱢᱮᱱ ᱞᱮᱫᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱠᱟᱨᱞ ᱢᱟᱨᱠᱥ᱾ ᱦᱮᱸ, ᱠᱟᱨᱞ ᱢᱟᱨᱠᱥ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱥᱟᱱᱛᱟᱞ ᱵᱤᱫᱽᱨᱳᱦᱚ ᱵᱷᱟᱨᱚᱛ ᱨᱮᱭᱟᱜ ᱯᱟᱹᱦᱤᱞ ᱡᱚᱱᱚᱠᱨᱟᱱᱛᱤ ᱛᱟᱦᱮᱸ ᱠᱟᱱᱟ, ᱱᱚᱣᱟ ᱠᱟᱛᱷᱟ ᱫᱚᱭ ᱢᱮᱱ ᱞᱮᱫᱟ ᱚᱯᱥᱮᱱ ᱤ ᱨᱮᱱᱟᱜ ᱠᱟᱨᱞ ᱢᱟᱨᱠᱥ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ, 5 ᱱᱟᱢᱵᱟᱨ ᱠᱩᱠᱞᱤ᱾ 5 ᱱᱟᱢᱵᱟᱨ ᱠᱩᱠᱞᱤ ᱪᱮᱫ ᱞᱟᱹᱭᱫᱟᱭ? ᱥᱤᱫᱩ ᱫᱚ ᱤᱝᱨᱮᱡᱽ ᱯᱷᱟᱹᱫ ᱛᱤᱥ ᱠᱚ ᱥᱟᱵ ᱞᱮᱫᱮᱭᱟ? ᱥᱤᱫᱩ ᱫᱚ ᱤᱝᱨᱮᱡᱽ ᱯᱷᱟᱹᱫ ᱛᱤᱥ ᱠᱚ ᱥᱟᱵ ᱞᱮᱫᱮᱭᱟ? ᱚᱯᱥᱮᱱ ᱚ ᱨᱮ ᱦᱩᱭᱩᱜ ᱠᱟᱱᱟ 25ᱥᱮ ᱡᱩᱞᱟᱭ 1855, ᱟ ᱨᱮ ᱢᱮᱱᱟᱜ ᱠᱟᱫᱟ 15ᱭ ᱟᱜᱚᱥᱴ 1855, ᱤ ᱨᱮ ᱢᱮᱱᱟᱜ ᱠᱟᱫᱟ 14ᱭ ᱱᱚᱵᱷᱮᱢᱵᱚᱨ 1855, ᱩ ᱨᱮ ᱢᱮᱱᱟᱜ ᱠᱟᱫᱟ 16ᱭ ᱰᱤᱥᱮᱢᱵᱚᱨ 1855᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱞᱟᱹᱭ ᱞᱮᱠᱷᱟᱱ ᱞᱟᱹᱭ ᱜᱟᱱᱚᱜᱼᱟ, ᱡᱟᱦᱟᱸ ᱫᱚ ᱚᱯᱥᱮᱱ ᱠᱚ ᱢᱮᱱᱟᱜ ᱟᱠᱟᱫᱟ, ᱚᱱᱟ ᱠᱚ ᱢᱩᱫᱽᱨᱮ ᱚᱠᱟᱴᱟᱜ ᱚᱯᱥᱮᱱ ᱥᱚᱴᱷᱤᱠᱟ, ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ 24ᱥᱮ ᱡᱩᱞᱟᱭ 1855 ᱠᱷᱨᱤᱥᱴᱟᱵᱫᱚ ᱥᱟᱞ ᱨᱮ ᱥᱤᱫᱩ ᱫᱚ ᱤᱝᱨᱮᱡᱽ ᱯᱷᱟᱹᱫ ᱠᱚ ᱥᱟᱵ ᱞᱮᱫᱮᱭᱟ᱾ ᱠᱩᱠᱞᱤ ᱱᱟᱢᱵᱟᱨ 5 ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ 24ᱥᱮ ᱡᱩᱞᱟᱭ 1855 ᱠᱷᱨᱤᱥᱴᱟᱵᱫᱮ ᱥᱤᱫᱩ ᱫᱚ ᱤᱝᱨᱮᱡᱽ ᱯᱷᱟᱹᱫ ᱠᱚ ᱥᱟᱵ ᱞᱮᱫᱮᱭᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ, ᱤᱱᱟᱹ ᱯᱚᱨᱮ ᱠᱩᱠᱞᱤ ᱵᱚᱱ ᱧᱮᱞ ᱮᱫᱟ ᱡᱮ ᱪᱮᱫ ᱦᱮᱱᱟᱜ ᱟᱠᱟᱫᱟ, ᱡᱮ ᱥᱟᱱᱛᱟᱞ ᱦᱩᱞ ᱨᱮᱭᱟᱜ ᱩᱢᱩᱞ ᱯᱟᱸᱡᱟ ᱠᱟᱛᱮᱫ ᱚᱠᱟ ᱦᱤᱱᱫᱤ ᱯᱷᱤᱞᱢ ᱵᱮᱱᱟᱣ ᱟᱠᱟᱱᱟ? ᱥᱟᱱᱛᱟᱞ ᱦᱩᱞ ᱨᱮᱱᱟᱜ ᱩᱢᱩᱞ ᱯᱟᱸᱡᱟ ᱠᱟᱛᱮᱫ ᱚᱠᱟ ᱦᱤᱱᱫᱤ ᱯᱷᱤᱞᱢ ᱵᱮᱱᱟᱣ ᱟᱠᱟᱱᱟ? ᱚ ᱱᱟᱢᱵᱟᱨ ᱨᱮ ᱦᱮᱱᱟᱜ ᱟᱠᱟᱫᱟ ᱠᱨᱟᱱᱛᱤ, ᱟ ᱨᱮ ᱢᱮᱱᱟᱜ ᱟᱠᱟᱫᱟ ᱯᱟᱨ, ᱟᱨ ᱤ ᱨᱮ ᱢᱮᱱᱟᱜ ᱟᱠᱟᱫᱟ ᱢᱨᱤᱜᱚᱭᱟ, ᱟᱨ ᱩ ᱨᱮ ᱢᱮᱱᱟᱜ ᱟᱠᱟᱫᱟ ᱚᱱᱫᱷᱚ ᱥᱚᱛᱛᱚ, ᱚᱱᱫᱷᱚ ᱥᱚᱛᱛᱚ, ᱚᱱᱫᱷᱚ ᱥᱚᱛᱛᱚ᱾ ᱱᱚᱣᱟ ᱠᱚ ᱯᱩᱱᱭᱟ ᱚᱯᱥᱮᱱ ᱢᱩᱫᱽᱨᱮ ᱚᱠᱟᱴᱟᱜ ᱥᱤᱱᱮᱢᱟ ᱵᱮᱱᱟᱣ ᱞᱮᱱᱟ ᱥᱮ ᱯᱷᱤᱞᱢ? ᱱᱚᱣᱟ ᱵᱟᱪᱷᱟᱣ ᱛᱟᱵᱚᱱ ᱯᱮ᱾ ᱥᱟᱱᱛᱟᱞ ᱦᱩᱞ ᱨᱮᱭᱟᱜ ᱩᱢᱩᱞ ᱯᱟᱸᱡᱟ ᱠᱟᱛᱮᱫ ᱚᱠᱟ ᱦᱤᱱᱫᱤ ᱯᱷᱤᱞᱢ ᱵᱮᱱᱟᱣ ᱟᱠᱟᱱᱟ? ᱚ ᱨᱮ ᱢᱮᱱᱟᱜ ᱟᱠᱟᱫᱟ ᱠᱨᱟᱱᱛᱤ, ᱟ ᱨᱮ ᱢᱮᱱᱟᱜ ᱟᱠᱟᱫᱟ ᱯᱟᱨ, ᱤ ᱨᱮ ᱢᱮᱱᱟᱜ ᱟᱠᱟᱫᱟ ᱢᱨᱤᱜᱚᱭᱟ, ᱟᱨ ᱩ ᱨᱮ ᱢᱮᱱᱟᱜ ᱟᱠᱟᱫᱟ ᱚᱱᱫᱷᱚ ᱥᱚᱛᱛᱚ᱾ ᱚᱠᱟᱴᱟᱜ ᱦᱤᱱᱫᱤ ᱯᱷᱤᱞᱢ ᱵᱮᱱᱟᱣ ᱞᱮᱱᱟ ᱥᱟᱱᱛᱟᱞᱤ ᱦᱩᱞ ᱯᱟᱸᱡᱟ ᱩᱢᱩᱞ ᱠᱟᱛᱮᱫ, ᱦᱮᱸᱥᱮ? ᱱᱚᱣᱟ ᱠᱚ ᱢᱩᱫᱽᱨᱮ ᱯᱩᱱᱭᱟ ᱚᱯᱥᱮᱱ ᱡᱟᱦᱟᱸ ᱢᱮᱱᱟᱜ ᱟᱠᱟᱫᱟ, ᱱᱚᱣᱟ ᱯᱩᱱᱭᱟ ᱚᱯᱥᱮᱱ ᱠᱚ ᱢᱩᱫᱽᱨᱮ ᱵᱟᱪᱷᱟᱣ ᱛᱟᱵᱚᱱ ᱯᱮ ᱚᱠᱟᱴᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱢᱮᱱᱫᱚ ᱥᱟᱱᱛᱟᱲ ᱦᱩᱞ ᱨᱮᱭᱟᱜ ᱩᱢᱩᱞ ᱯᱟᱸᱡᱟ ᱠᱟᱛᱮᱫ ᱦᱤᱱᱫᱤ ᱯᱷᱤᱞᱢ ᱢᱨᱤᱜᱚᱭᱟ ᱦᱤᱱᱫᱤ ᱯᱷᱤᱞᱢ ᱵᱮᱱᱟᱣ ᱟᱠᱟᱱᱟ᱾ ᱢᱨᱤᱜᱚᱭᱟ ᱦᱤᱱᱫᱤ ᱯᱷᱤᱞᱢ ᱵᱮᱱᱟᱣ ᱟᱠᱟᱱᱟ᱾ ᱚᱯᱥᱮᱱ ᱱᱟᱢᱵᱟᱨ ᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ ᱵᱚᱱ ᱧᱮᱞᱟ 7 ᱨᱮ᱾ 7 ᱨᱮᱱᱟᱜ ᱠᱩᱠᱞᱤ ᱱᱟᱢᱵᱟᱨ ᱪᱮᱫ ᱵᱚᱱ ᱧᱮᱞ ᱮᱫᱟ? 7 ᱨᱮᱱᱟᱜ ᱠᱩᱠᱞᱤ ᱱᱟᱢᱵᱟᱨ ᱦᱩᱭᱩᱜ ᱠᱟᱱᱟ, ᱡᱩᱜᱽ ᱥᱤᱨᱡᱚᱞ ᱯᱟᱛᱷᱟᱢ ᱨᱮᱱ ᱥᱟᱼᱥᱟᱯᱲᱟᱣᱤᱡ ᱮ ᱛᱟᱦᱮᱸ ᱠᱟᱱᱟᱭ᱾ ᱡᱩᱜᱽ ᱥᱤᱨᱡᱚᱞ ᱯᱟᱛᱷᱟᱢ ᱨᱮᱱ ᱥᱟᱼᱥᱟᱯᱲᱟᱣᱤᱡ ᱮ ᱛᱟᱦᱮᱸ ᱠᱟᱱᱟ᱾ ᱚᱯᱥᱮᱱ ᱨᱮ ᱢᱮᱱᱟᱜ ᱟᱠᱟᱫᱟ ᱜᱤᱨᱤᱡᱚᱞ ᱢᱩᱨᱢᱩ, ᱟᱨ ᱨᱮ ᱢᱮᱱᱟᱜ ᱟᱠᱟᱫᱟ ᱱᱟᱛᱷᱟᱱᱤᱭᱮᱞ ᱢᱩᱨᱢᱩ, ᱤ ᱨᱮ ᱢᱮᱱᱟᱭᱟ ᱜᱩᱨᱩᱫᱟᱥ ᱢᱩᱨᱢᱩ, ᱟᱨ ᱩ ᱨᱮ ᱢᱮᱱᱟᱭ ᱠᱟᱫᱮᱭᱟᱭ ᱵᱤᱥᱥᱚᱱᱟᱛᱷ ᱢᱩᱨᱢᱩ᱾ ᱱᱩᱠᱩ ᱯᱩᱱᱭᱟ ᱠᱚ ᱢᱩᱫᱽᱨᱮ ᱚᱠᱚᱭ ᱡᱩᱜᱽ ᱥᱤᱨᱡᱚᱞ ᱯᱟᱛᱷᱟᱢ ᱨᱮᱱ ᱥᱟᱼᱥᱟᱯᱲᱟᱣᱤᱡ ᱮ ᱛᱟᱦᱮᱸ ᱠᱟᱱᱟᱭ? ᱵᱟᱪᱷᱟᱣ ᱠᱚ ᱛᱟᱵᱚᱱ ᱯᱮ᱾ ᱥᱚᱦᱤ ᱛᱮᱞᱟ ᱫᱚ ᱚᱠᱟᱴᱟᱜ ᱦᱩᱭᱩᱜ ᱟᱠᱟᱫᱟ? ᱡᱩᱜᱽ ᱥᱤᱨᱡᱚᱞ ᱯᱟᱛᱷᱟᱢ ᱨᱮᱱ ᱥᱟᱼᱥᱟᱯᱲᱟᱣᱤᱡ ᱮ ᱛᱟᱦᱮᱸ ᱠᱟᱱᱟ ᱚᱯᱥᱮᱱ ᱱᱟᱢᱵᱟᱨ ᱟᱨ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱱᱟᱛᱷᱟᱱᱤᱭᱮᱞ ᱢᱩᱨᱢᱩ ᱜᱚᱢᱠᱮ ᱡᱩᱜᱽ ᱥᱤᱨᱡᱚᱞ ᱯᱟᱛᱷᱟᱢ ᱨᱮᱱ ᱥᱟᱼᱥᱟᱯᱲᱟᱣᱤᱡ ᱮ ᱛᱟᱦᱮᱸ ᱠᱟᱱᱟ᱾ ᱚᱯᱥᱮᱱ ᱱᱟᱢᱵᱟᱨ ᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ 8 ᱱᱟᱢᱵᱟᱨ ᱨᱮ᱾ 8 ᱱᱟᱢᱵᱟᱨ ᱠᱩᱠᱞᱤ ᱪᱮᱫ ᱮ ᱞᱟᱹᱭ ᱮᱫᱟ ᱡᱮ, ᱚᱨᱚᱵᱚᱱᱫᱷᱚ, ᱯᱨᱚᱵᱚᱱᱫᱷᱚ ᱦᱩᱭ ᱠᱚᱜᱼᱟ, ᱚᱱᱟ ᱯᱨᱚᱵᱚᱱᱫᱷᱚ ᱠᱟᱵᱽᱵᱚ ᱦᱩᱭ ᱠᱚᱜᱼᱟ, ᱱᱚᱰᱮ ᱠᱟᱹᱴᱤᱡ ᱵᱷᱩᱞ ᱠᱟᱱᱟ᱾ ᱯᱨᱚᱵᱚᱱᱫᱷᱚ ᱠᱟᱵᱽᱵᱚ, ᱯᱨᱚᱵᱚᱱᱫᱷᱚ ᱠᱟᱵᱽᱵᱚ ᱡᱷᱟᱸᱥᱤ ᱠᱤ ᱨᱟᱱᱤ, ᱯᱨᱚᱵᱚᱱᱫᱷᱚ ᱠᱟᱵᱽᱵᱚ ᱡᱷᱟᱸᱥᱤ ᱠᱤ ᱨᱟᱱᱤ ᱚᱠᱚᱭ ᱚᱱᱚᱬᱦᱤᱭᱟᱹᱭ ᱚᱞ ᱟᱠᱟᱫᱟ? ᱦᱤᱱᱫᱤ ᱥᱟᱶᱦᱮᱫ ᱨᱮᱱᱟᱜ ᱠᱟᱱᱟ, ᱦᱮᱸ ᱥᱮ? ᱦᱤᱱᱫᱤ ᱥᱟᱶᱦᱮᱫ ᱨᱮᱱᱟᱜ ᱡᱷᱟᱸᱥᱤ ᱠᱤ ᱨᱟᱱᱤ ᱚᱠᱚᱭ ᱚᱱᱚᱞᱤᱭᱟᱹ ᱱᱚᱣᱟ ᱫᱚᱭ ᱚᱞ ᱟᱠᱟᱫᱟ? ᱯᱨᱚᱵᱚᱱᱫᱷᱚ ᱠᱟᱵᱽᱵᱚ ᱡᱟᱦᱟᱸ ᱠᱟᱱᱟ, ᱯᱨᱚᱵᱚᱱᱫᱷᱚ ᱠᱟᱵᱽᱵᱚ ᱡᱷᱟᱸᱥᱤ ᱠᱤ ᱨᱟᱱᱤ ᱚᱠᱚᱭ ᱚᱱᱚᱞᱤᱭᱟᱹᱭ ᱚᱞ ᱟᱠᱟᱫᱟ? ᱦᱤᱱᱫᱤ ᱥᱟᱶᱦᱮᱫ ᱨᱮᱱᱟᱜ ᱠᱟᱱᱟ, ᱦᱮᱸ ᱥᱮ? ᱱᱚᱣᱟ ᱨᱮᱱᱟᱜ ᱚᱱᱚᱞᱤᱭᱟᱹ ᱠᱚ ᱢᱮᱱᱟᱜ ᱟᱠᱟᱫ ᱠᱚᱣᱟ ᱡᱮ ᱞᱚᱠᱠᱷᱤ ᱱᱟᱨᱟᱭᱚᱱ ᱠᱩᱥᱵᱟᱦᱟ, ᱟᱨ ᱢᱮᱱᱟᱭ ᱠᱟᱫᱮᱭᱟᱭ ᱥᱟᱢ ᱱᱟᱨᱟᱭᱚᱱ ᱯᱨᱚᱥᱟᱫᱽ, ᱤ ᱨᱮ ᱢᱮᱱᱟᱭ ᱠᱟᱫᱮᱭᱟᱭ ᱵᱟᱞ ᱠᱨᱤᱥᱱᱚ ᱥᱚᱨᱢᱟ, ᱟᱨ ᱩ ᱨᱮ ᱢᱮᱱᱟᱭ ᱰᱚᱠᱴᱚᱨ ᱥᱟᱵᱤᱛᱨᱤ ᱥᱤᱱᱦᱟ᱾ ᱱᱩᱠᱩ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱚᱯᱥᱮᱱ ᱠᱟᱱᱟ, ᱞᱟᱹᱭ ᱛᱟᱵᱚᱱ ᱯᱮ᱾ ᱯᱨᱚᱵᱚᱱᱫᱷᱚ ᱠᱟᱵᱽᱵᱚ ᱡᱷᱟᱸᱥᱤ ᱠᱤ ᱨᱟᱱᱤ, ᱡᱷᱟᱸᱥᱤ ᱠᱤ ᱨᱟᱱᱤ ᱚᱠᱚᱭ ᱚᱱᱚᱞᱤᱭᱟᱹ ᱚᱞ ᱠᱟᱱᱟ? ᱦᱤᱱᱫᱤ ᱥᱟᱶᱦᱮᱫ ᱨᱮᱱᱟᱜ ᱥᱟᱶᱦᱮᱫ ᱠᱟᱱᱟ ᱱᱚᱣᱟ ᱫᱚ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱵᱟᱞᱠᱨᱤᱥᱱᱚ ᱥᱚᱨᱢᱟ ᱱᱚᱣᱟ ᱡᱷᱟᱸᱥᱤ ᱠᱤ ᱨᱟᱱᱤ ᱯᱨᱚᱵᱚᱱᱫᱷᱚ ᱠᱟᱵᱽᱵᱚ ᱫᱚᱭ ᱚᱞ ᱟᱠᱟᱫᱟ᱾ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 9 ᱱᱟᱢᱵᱟᱨ ᱨᱮ, ᱩᱲᱤᱭᱟ ᱥᱟᱦᱤᱛ ᱨᱮᱱ ᱧᱩᱛᱩᱢᱟᱱ ᱯᱷᱚᱠᱤᱨ ᱢᱳᱦᱚᱱ ᱢᱚᱦᱚᱱᱛᱤ ᱚᱠᱟ ᱵᱤᱫᱷᱟᱹ ᱨᱮᱱ ᱛᱟᱦᱮᱸ ᱠᱟᱱᱟ? ᱚᱠᱟ ᱵᱤᱫᱷᱟᱹ ᱨᱮᱱ ᱮ ᱛᱟᱦᱮᱸ ᱠᱟᱱᱟ? ᱱᱚᱣᱟ ᱵᱟᱪᱷᱟᱣ ᱛᱟᱵᱚᱱ ᱯᱮ᱾ ᱚᱯᱥᱮᱱ ᱱᱟᱢᱵᱟᱨ ᱟ ᱨᱮ ᱢᱮᱱᱟᱭ ᱠᱟᱫᱮᱭᱟ ᱜᱟᱹᱛᱷᱱᱤ, ᱟ ᱨᱮ ᱥᱮᱨᱮᱧ, ᱟᱨ ᱤ ᱨᱮ ᱢᱮᱱᱟᱭ ᱠᱟᱫᱮᱭᱟ ᱠᱟᱹᱛᱷᱱᱤ, ᱟᱨ ᱩ ᱨᱮ ᱢᱮᱱᱟᱭᱟ ᱪᱚᱢᱯᱚᱠ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱞᱟᱹᱭ ᱛᱟᱵᱚᱱ ᱯᱮ᱾ ᱡᱮ ᱩᱲᱤᱭᱟ ᱥᱟᱶᱦᱮᱫ ᱨᱮᱱ ᱧᱩᱛᱩᱢᱟᱱ ᱯᱷᱚᱠᱤᱨ ᱢᱳᱦᱚᱱ ᱢᱚᱦᱚᱱᱛᱤ ᱚᱠᱟ ᱵᱤᱫᱷᱟ ᱨᱮᱱ ᱥᱮ ᱚᱠᱟ ᱥᱟᱶᱦᱮᱫ ᱵᱤᱫᱷᱟ ᱨᱮᱱ ᱮ ᱛᱟᱦᱮᱸ ᱠᱟᱱᱟ? ᱜᱟᱹᱛᱷᱱᱤ ᱥᱟᱶᱦᱮᱫ, ᱥᱮᱨᱮᱧ ᱥᱟᱶᱦᱮᱫ, ᱠᱟᱹᱛᱷᱱᱤ ᱥᱟᱶᱦᱮᱫ ᱥᱮ ᱪᱚᱢᱯᱚᱠ ᱥᱟᱶᱦᱮᱫ ᱨᱮᱱ ᱥᱟᱶᱦᱮᱫᱤᱭᱟᱹᱭ ᱛᱟᱦᱮᱸ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱠᱟᱹᱛᱷᱱᱤ ᱥᱟᱶᱦᱮᱫ ᱨᱮᱱ ᱥᱟᱶᱦᱮᱫᱤᱭᱟᱹᱭ ᱛᱟᱦᱮᱸ ᱠᱟᱱᱟ᱾ ᱦᱮᱸ, ᱩᱲᱤᱭᱟ ᱥᱟᱶᱦᱮᱫ ᱨᱮᱱ ᱧᱩᱛᱩᱢᱟᱱ ᱯᱷᱚᱠᱤᱨ ᱢᱳᱦᱚᱱ ᱢᱚᱦᱚᱱᱛᱤ ᱫᱚ ᱠᱟᱹᱛᱷᱱᱤ ᱥᱟᱶᱦᱮᱫ ᱨᱮᱱ ᱥᱟᱶᱦᱮᱫᱤᱭᱟᱹᱭ ᱛᱟᱦᱮᱸ ᱠᱟᱱᱟ᱾ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ, 10 ᱱᱟᱢᱵᱟᱨ ᱠᱩᱠᱞᱤ᱾ 10 ᱱᱟᱢᱵᱟᱨ ᱠᱩᱠᱞᱤ ᱵᱚᱱ ᱧᱮᱞᱟ ᱡᱮ ᱢᱚᱦᱟᱯᱨᱚᱵᱷᱩ ᱫᱚ ᱚᱠᱟ ᱯᱚᱱᱚᱛ ᱨᱮ ᱡᱟᱱᱟᱢ ᱞᱮᱱᱟ? ᱢᱚᱦᱟᱯᱨᱚᱵᱷᱩ ᱪᱳᱭᱛᱚᱱᱱᱚ, ᱡᱟᱦᱟᱸ ᱢᱚᱦᱟᱯᱨᱚᱵᱷᱩ ᱢᱮᱱᱛᱮ ᱵᱚᱱ ᱵᱟᱰᱟᱭᱮᱭᱟ, ᱩᱱᱤ ᱫᱚ ᱚᱠᱟ ᱯᱚᱱᱚᱛ ᱨᱮ ᱡᱟᱱᱟᱢ ᱞᱮᱱᱟᱭ? ᱚᱯᱥᱮᱱ ᱚ ᱨᱮ ᱢᱮᱱᱟᱜ ᱠᱟᱫᱟ ᱵᱤᱦᱟᱨ, ᱚᱯᱥᱮᱱ ᱟ ᱨᱮ ᱢᱮᱱᱟᱜ ᱠᱟᱫᱟ ᱩᱲᱤᱥᱥᱟ, ᱤ ᱨᱮ ᱢᱮᱱᱟᱜ ᱠᱟᱫᱟ ᱟᱥᱟᱢ, ᱟᱨ ᱩ ᱨᱮ ᱢᱮᱱᱟᱜ ᱠᱟᱫᱟ ᱯᱚᱥᱪᱤᱢ ᱵᱟᱝᱞᱟ᱾ ᱪᱳᱭᱛᱚᱱᱱᱚ ᱢᱚᱦᱟᱯᱨᱚᱵᱷᱩ ᱫᱚ ᱚᱠᱟ ᱯᱚᱱᱚᱛ ᱨᱮᱭ ᱡᱟᱱᱟᱢ ᱞᱮᱱᱟ? ᱱᱚᱣᱟ ᱠᱚ ᱢᱩᱫᱽᱨᱮ ᱡᱟᱦᱟᱸ ᱚᱯᱥᱮᱱ ᱠᱚ ᱢᱮᱱᱟᱜ ᱠᱟᱫᱟ, ᱚᱱᱟ ᱠᱚ ᱢᱩᱫᱽᱨᱮ ᱚᱠᱟ ᱯᱚᱱᱚᱛ ᱨᱮᱱ ᱠᱟᱱᱟᱭ, ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱩ ᱨᱮᱱᱟᱜ ᱡᱮ ᱪᱳᱭᱛᱚᱱᱱᱚ ᱢᱚᱦᱟᱯᱨᱚᱵᱷᱩ ᱫᱚ ᱯᱚᱥᱪᱤᱢ ᱵᱟᱝᱞᱟ ᱯᱚᱱᱚᱛ ᱨᱮᱱᱮ ᱛᱟᱦᱮᱸ ᱠᱟᱱᱟ᱾ ᱚᱯᱥᱮᱱ ᱩ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ, ᱛᱚ ᱱᱚᱣᱟ ᱫᱚ ᱠᱩᱠᱞᱤ ᱢᱩᱪᱟᱹᱫ ᱠᱩᱠᱞᱤ ᱠᱟᱱᱟ, ᱥᱟᱱᱛᱟᱲ ᱨᱤᱵᱤᱞᱤᱭᱚᱱ ᱯᱩᱛᱷᱤ ᱚᱠᱚᱭᱮ ᱚᱞ ᱟᱠᱟᱫᱟ? ᱥᱟᱱᱛᱟᱞ ᱞᱤᱵᱨᱤᱡᱚᱱ ᱯᱩᱛᱷᱤ ᱫᱚ ᱚᱠᱚᱭᱮ ᱚᱞ ᱟᱠᱟᱫᱟᱭ? ᱛᱟᱨᱟᱯᱚᱫᱚ ᱨᱟᱭ᱾ ᱚᱯᱥᱮᱱ ᱟ ᱨᱮ ᱢᱮᱱᱟᱭ ᱠᱟᱫᱮᱭᱟ ᱢᱚᱦᱟᱥᱮᱛᱟ ᱫᱮᱵᱤ, ᱟᱨ ᱤ ᱨᱮ ᱢᱮᱱᱟᱜ ᱠᱟᱫᱟ ᱯᱤ ᱥᱤ ᱢᱤᱥᱨᱚ, ᱟᱨ ᱩ ᱨᱮ ᱢᱮᱱᱟᱭ ᱠᱟᱫᱮᱭᱟᱭ ᱥᱩᱫᱷᱤᱨ ᱢᱤᱥᱨᱚ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱦᱩᱭᱩᱜᱼᱟ? ᱞᱟᱹᱭ ᱛᱟᱵᱚᱱ ᱯᱮ᱾ ᱥᱟᱱᱛᱟᱞ ᱨᱤᱵᱤᱞᱤᱭᱚᱱ ᱯᱩᱛᱷᱤ ᱫᱚ ᱚᱠᱚᱭᱮ ᱚᱞ ᱟᱠᱟᱫᱟᱭ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱛᱟᱨᱟᱯᱚᱫᱚ ᱨᱟᱭ᱾ ᱛᱟᱨᱟᱯᱚᱫᱚ ᱨᱟᱭ᱾ ᱱᱚᱣᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱢᱮᱱᱫᱚ ᱥᱟᱱᱛᱟᱲ ᱨᱤᱵᱤᱞᱤᱭᱚᱱ ᱯᱩᱛᱷᱤ ᱫᱚᱭ ᱚᱞ ᱟᱠᱟᱫᱟᱭ ᱛᱟᱨᱟᱯᱚᱫᱚ ᱨᱟᱭ ᱜᱚᱢᱠᱮ᱾ ᱢᱟ ᱮᱱᱠᱷᱟᱱ ᱱᱚᱰᱮ ᱡᱟᱦᱟᱸ ᱠᱩᱠᱞᱤ ᱛᱮᱞᱟ ᱟᱠᱷᱲᱟ ᱛᱟᱦᱮᱸ ᱠᱟᱱᱟ, ᱱᱚᱰᱮ ᱜᱮ ᱢᱩᱪᱟᱹᱫ ᱮᱱᱟ᱾ ᱤᱱᱟᱹ ᱱᱚᱣᱟ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ ᱡᱟᱹᱨᱩᱲ᱾ ᱢᱟ ᱮᱱᱠᱷᱟᱱ ᱱᱚᱰᱮ ᱛᱮᱦᱮᱧᱟᱜ ᱠᱩᱠᱞᱤ ᱛᱮᱞᱟ ᱟᱠᱷᱲᱟ ᱫᱚᱧ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱨᱮᱜᱮ ᱥᱟᱱᱛᱟᱞᱤ ᱯᱮᱰᱟᱜᱚᱜᱤ ᱯᱨᱟᱭᱢᱟᱨᱤ ᱴᱮᱴ ᱵᱟᱠᱷᱨᱟ ᱛᱮ ᱵᱷᱤᱰᱤᱭᱳ ᱟᱯᱞᱳᱰᱚᱜᱼᱟ, ᱚᱱᱟ ᱦᱚᱸ ᱡᱟᱹᱨᱩᱲ ᱧᱮᱞ ᱛᱟᱵᱚᱱ ᱯᱮ᱾ ᱢᱟ ᱮᱱᱠᱷᱟᱱ ᱱᱚᱰᱮ ᱜᱮ ᱢᱩᱪᱟᱹᱫ᱾